ᱠᱷᱚᱨᱥᱤ ᱡᱤᱛᱠᱟᱹᱨ ᱫᱤᱥᱚᱢ ᱜᱚᱢᱠᱮ ᱫᱚᱭ ᱢᱮᱱᱮᱜᱼᱟ, ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ᱾ ᱚᱱᱟ ᱨᱮᱭᱟᱜ ᱢᱟᱱᱮ ᱫᱚ ᱡᱟᱦᱟᱸᱭ ᱢᱟᱨᱮ ᱢᱟᱹᱡᱷᱤ ᱦᱚᱸ ᱡᱩᱫᱤ ᱟᱵᱚ ᱞᱮᱠᱟᱛᱮ ᱡᱮ ᱱᱤᱛᱚᱜ ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ, ᱪᱟᱥᱵᱟᱥ ᱵᱟᱧᱪᱟᱣ ᱞᱟᱹᱜᱤᱫ ᱟᱡ ᱮ ᱡᱩᱢᱤᱫ ᱵᱚᱱᱟ, ᱮᱱᱠᱷᱟᱱ ᱢᱟᱨᱮ ᱢᱟᱹᱡᱷᱤ ᱦᱚᱸᱭ ᱛᱟᱦᱮᱱ ᱜᱮᱭᱟ᱾ ᱡᱩᱫᱤ ᱱᱚᱣᱟ ᱠᱚ ᱵᱟᱭ ᱠᱟᱹᱢᱤ ᱠᱮᱭᱟ, ᱮᱱᱠᱷᱟᱱ ᱢᱟ ᱱᱚᱣᱟ ᱠᱚ ᱞᱟᱹᱠᱛᱤ ᱥᱮ ᱱᱤᱛ ᱢᱟ, ᱮᱱᱠᱷᱟᱱ ᱚᱱᱟ ᱞᱟᱹᱜᱤᱫ ᱵᱚᱱ ᱢᱮᱱᱮᱜᱼᱟ, ᱵᱚᱱ ᱵᱚᱫᱚᱞ ᱠᱚᱣᱟ᱾ ᱟᱫᱚ ᱛᱮᱦᱮᱧ ᱱᱚᱰᱮ ᱦᱮᱡ ᱥᱮᱴᱮᱨ ᱟᱠᱟᱱ ᱥᱟᱱᱟᱢ ᱠᱚ ᱡᱚᱦᱟᱨ᱾ ᱟᱨ ᱢᱚᱧᱪ ᱨᱮ ᱟᱵᱚᱨᱤᱱ ᱱᱮᱛᱟᱜᱟᱱ ᱠᱚ, ᱱᱩᱠᱩ ᱦᱚᱸ ᱤᱧᱟᱹᱜ ᱜᱩᱱᱢᱟᱱ ᱥᱟᱨᱦᱟᱣ ᱟᱨ ᱥᱮᱸᱜᱮᱞ ᱡᱚᱦᱟᱨ᱾ ᱟᱨ ᱡᱟᱦᱟᱸ ᱛᱤᱱᱟᱹᱜ ᱜᱮ ᱥᱩᱨ ᱥᱟᱺᱜᱤᱧ ᱟᱵᱚ ᱢᱟᱹᱡᱷᱤ ᱵᱟᱵᱟ ᱠᱚ ᱵᱟᱝᱠᱷᱟᱱ ᱫᱚ ᱱᱟᱭᱠᱮ ᱵᱟᱵᱟ ᱠᱚᱠᱚ ᱦᱮᱡ ᱟᱠᱟᱱᱟ, ᱩᱱᱠᱩ ᱦᱚᱸ ᱤᱧᱟᱹᱜ ᱜᱩᱱᱢᱟᱱ ᱥᱟᱨᱦᱟᱣ ᱟᱨ ᱦᱩᱞ ᱡᱚᱦᱟᱨ᱾ ᱟᱫᱚ ᱛᱮᱦᱮᱧ ᱱᱚᱜᱼᱚᱭ ᱟᱵᱚ ᱵᱟᱨᱤᱯᱟᱫᱟ ᱱᱚᱜᱼᱚᱭ ᱛᱮᱦᱮᱧ ᱟᱵᱚᱣᱟᱜ ᱡᱚᱱ ᱥᱚᱵᱷᱟ ᱨᱮ ᱛᱮᱦᱮᱧ ᱟᱵᱚ ᱱᱚᱜᱼᱚᱭ ᱫᱟᱲᱮ ᱢᱤᱫᱴᱤᱡ ᱫᱮᱠᱷᱟᱣ ᱨᱮᱭᱟᱜ ᱛᱟᱦᱮᱸ ᱠᱟᱱᱟ ᱥᱚᱨᱠᱟᱨ ᱴᱷᱮᱱ᱾ ᱟᱫᱚ ᱟᱵᱚ ᱫᱚ ᱱᱤᱛᱚᱜ ᱱᱚᱝᱠᱟ ᱵᱚᱱ ᱦᱮᱡ ᱥᱮᱴᱮᱨ ᱟᱠᱟᱱᱟ, ᱡᱮᱛᱮ ᱜᱮᱵᱚᱱ ᱞᱤᱰᱟᱨ ᱠᱟᱱᱟ᱾ ᱟᱨ ᱱᱚᱣᱟ ᱵᱚᱱ ᱵᱟᱲᱟᱭᱟ ᱛᱮᱦᱮᱧᱟᱜ ᱵᱤᱪᱟᱹᱨ ᱟᱪᱟᱨ ᱪᱮᱫ ᱠᱟᱱᱟ ᱢᱮᱱᱛᱮ ᱛᱮᱦᱮᱧ ᱵᱚ ᱜᱩᱨᱞᱟᱹᱣ ᱥᱮᱴᱮᱨ ᱟᱠᱟᱱᱟ᱾ ᱟᱫᱚ ᱚᱱᱟ ᱢᱮᱱᱛᱮ ᱟᱨᱦᱚᱸ ᱫᱚᱲᱦᱟ ᱛᱮ ᱟᱹᱰᱤ ᱟᱹᱰᱤ ᱥᱟᱨᱦᱟᱣ᱾ ᱟᱫᱚ ᱱᱚᱜᱼᱚᱭ ᱛᱮᱦᱮᱧ ᱥᱟᱹᱨᱤᱜᱮ ᱱᱚᱜᱼᱚᱭ ᱟᱵᱚᱨᱤᱱ ᱜᱚᱢᱠᱮ ᱠᱚᱠᱚ ᱞᱟᱹᱭ ᱠᱮᱫ ᱜᱮᱭᱟ, ᱛᱮᱦᱮᱧ ᱫᱷᱚᱨᱚᱢ ᱵᱟᱝᱠᱷᱟᱱ ᱟᱵᱚᱣᱟᱜ ᱩᱯᱨᱩᱢ ᱟᱫᱚᱜ ᱠᱟᱱᱟ᱾ ᱚᱱᱟ ᱥᱟᱹᱨᱤ ᱠᱟᱛᱷᱟ ᱠᱟᱱ ᱜᱮᱭᱟ᱾ ᱛᱮᱦᱮᱧ ᱡᱚ ᱟᱵᱚ ᱦᱤᱱᱫᱩ ᱥᱚᱢᱟᱡᱽ ᱠᱚ ᱪᱮ ᱵᱟᱠᱷᱟᱱ ᱢᱩᱥᱚᱞᱢᱟᱱ ᱠᱚ, ᱥᱤᱠᱷ ᱠᱚ, ᱤᱥᱟᱭ ᱠᱚ, ᱵᱩᱫᱷ ᱠᱚ, ᱡᱮᱱ ᱠᱚ, ᱱᱩᱠᱩ ᱫᱚ ᱟᱠᱚᱣᱟᱜ ᱱᱚᱢᱵᱚᱨ ᱛᱟᱠᱚ ᱢᱮᱱᱟᱜᱼᱟ, ᱩᱱᱠᱩ ᱫᱚ ᱟᱠᱚᱣᱟᱜ ᱵᱷᱟᱨᱚᱛ ᱫᱤᱥᱚᱢ ᱨᱮ ᱩᱯᱨᱩᱢ ᱛᱟᱠᱚ ᱢᱮᱱᱟᱜᱼᱟ᱾ ᱟᱨ ᱛᱮᱦᱮᱧ ᱟᱵᱚ ᱫᱚ ᱥᱟᱨᱱᱟ ᱫᱷᱚᱨᱚᱢ ᱵᱚ ᱢᱮᱱᱮᱜᱼᱟ, ᱢᱮᱱᱠᱷᱟᱱ ᱟᱵᱚᱣᱟᱜ ᱠᱷᱚᱭ ᱠᱷᱚᱨᱪᱟ ᱛᱮ ᱛᱮᱦᱮᱧ ᱢᱟᱹᱡᱷᱤ ᱵᱟᱵᱟ ᱠᱚ ᱵᱟᱧᱪᱟᱣ ᱟᱹᱜᱩ ᱟᱠᱟᱫᱼᱟ ᱠᱚ᱾ ᱟᱨ ᱟᱠᱚ ᱱᱚᱜᱼᱚᱭ ᱛᱮᱦᱮᱧ ᱱᱤᱛᱚᱜ ᱫᱷᱟᱹᱵᱤᱡ ᱛᱮ ᱱᱚᱜᱼᱚᱭ ᱠᱚ ᱥᱟᱨᱮᱡ ᱟᱠᱟᱣᱟᱫ ᱵᱚᱱᱟ, ᱡᱟᱦᱮᱨ ᱠᱚ ᱥᱟᱨᱮᱡ ᱟᱠᱟᱣᱟᱫ ᱵᱚᱱᱟ, ᱢᱟᱹᱡᱷᱤ ᱛᱷᱟᱱ ᱠᱚ ᱥᱟᱨᱮᱡ ᱟᱠᱟᱣᱟᱫ ᱵᱚᱱᱟ᱾ ᱟᱫᱚ ᱱᱤᱛᱚᱜ ᱱᱩᱠᱩ ᱢᱟᱹᱡᱷᱤ ᱵᱟᱵᱟ ᱱᱚᱣᱟ ᱱᱟᱦᱟᱜ ᱵᱚᱱ ᱢᱮᱱᱮᱜᱼᱟ ᱡᱮ ᱟᱵᱚᱭᱤᱡ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ ᱟᱨ ᱟᱵᱚ ᱠᱚ ᱜᱚᱲᱚ ᱛᱮ ᱟᱫᱚ ᱱᱚᱣᱟ ᱵᱚ ᱵᱤᱪᱟᱹᱨ ᱧᱟᱢ ᱠᱮᱜᱼᱟ᱾ ᱢᱟᱹᱡᱷᱤ ᱵᱟᱵᱟ ᱢᱟ ᱢᱮᱱᱟᱜ ᱠᱚᱜᱮᱭᱟ, ᱴᱷᱤᱠ ᱜᱮᱭᱟ, ᱟᱠᱚ ᱦᱚᱸ ᱟᱵᱚ ᱠᱚ ᱜᱚᱲᱚ ᱟᱠᱚ ᱠᱟᱱ ᱜᱮᱭᱟ, ᱡᱟᱦᱮᱨ ᱵᱟᱧᱪᱟᱜ ᱢᱟ, ᱢᱟᱹᱡᱷᱤ ᱛᱷᱟᱱ ᱵᱟᱧᱪᱟᱜ ᱢᱟ, ᱪᱮ ᱱᱟᱭᱠᱮ ᱵᱟᱧᱪᱟᱜ ᱢᱟᱭ, ᱡᱮ ᱟᱵᱚ ᱟᱹᱛᱩ ᱫᱤᱥᱚᱢ ᱨᱮᱭᱟᱜ ᱨᱤᱛᱤ ᱨᱮᱣᱟᱡᱽ ᱡᱚᱛᱚᱣᱟᱜ ᱵᱟᱧᱪᱟᱣ ᱢᱟ ᱢᱮᱱᱛᱮ ᱫᱚ ᱡᱚᱛᱚ ᱦᱚᱲᱟᱜ ᱠᱩᱨᱩᱢᱩᱴᱩ ᱜᱮ ᱢᱮᱱᱟᱜᱼᱟ, ᱢᱮᱱᱠᱷᱟᱱ ᱱᱤᱝᱠᱟᱹᱱ ᱥᱩᱢᱩᱝ ᱛᱮ ᱵᱟᱭ ᱵᱟᱧᱪᱟᱣᱟ᱾ ᱱᱤᱛᱚᱜ ᱨᱟᱡᱽ ᱨᱮ ᱪᱮ ᱟᱵᱚᱣᱟᱜ ᱫᱤᱥᱚᱢ ᱨᱮ, ᱱᱚᱣᱟ ᱯᱷᱩᱨᱜᱟᱹᱞ ᱫᱤᱥᱚᱢ ᱨᱮ ᱥᱚᱝᱵᱤᱫᱷᱟᱱᱟᱜ ᱟᱹᱭᱤᱱ ᱞᱮᱠᱟ ᱛᱮᱜᱮ ᱱᱤᱛᱚᱜ ᱟᱵᱚᱣᱟᱜ ᱡᱟᱦᱟᱸ ᱛᱤᱱᱟᱹᱜ ᱟᱪᱟᱨ ᱵᱤᱪᱟᱹᱨ ᱠᱚ ᱛᱚᱞ ᱫᱚᱦᱚ ᱟᱠᱟᱱᱟ᱾ ᱟᱫᱚ ᱱᱤᱛᱚᱜ ᱢᱟᱹᱡᱷᱤ ᱠᱚ ᱡᱟᱦᱟᱸ ᱢᱮᱱᱟᱜ ᱠᱚᱣᱟ, ᱟᱵᱚᱨᱮᱱ ᱥᱮᱫᱟᱭ ᱠᱷᱚᱱ ᱵᱟᱹᱵᱩ ᱞᱮ ᱫᱚᱦᱚ ᱟᱹᱜᱩ ᱟᱠᱟᱫᱼᱟ, ᱱᱚᱜᱼᱚᱭ ᱥᱚᱢᱟᱡᱽ ᱠᱟᱹᱢᱤ ᱛᱮᱞᱮ ᱦᱟᱲᱟᱢ ᱪᱟᱵᱟᱭᱮᱱᱟ, ᱵᱚᱦᱚᱜ ᱩᱵ ᱠᱚᱞᱮ ᱯᱟᱹᱰᱩ ᱪᱟᱵᱟᱭᱮᱱᱟ, ᱱᱚᱝᱠᱟ ᱠᱚ ᱢᱮᱱᱮᱫ ᱨᱮᱦᱚᱸ ᱱᱚᱣᱟ ᱥᱚᱢᱟᱡᱽ ᱵᱟᱭ ᱵᱟᱧᱪᱟᱜ ᱠᱟᱱᱟ᱾ ᱪᱮᱠᱟᱛᱮ? ᱩᱵ ᱯᱟᱹᱰᱩ ᱫᱚ ᱥᱟᱨᱴᱤᱯᱷᱤᱠᱮᱴ ᱫᱚ ᱵᱟᱝ ᱠᱟᱱᱟ, ᱚᱱᱟ ᱫᱚ ᱢᱤᱫ ᱦᱚᱲ ᱵᱩᱡᱷᱟᱹᱣ᱾ ᱢᱮᱱᱠᱷᱟᱱ ᱱᱤᱛᱚᱜ ᱢᱟ ᱦᱩᱰᱤᱧ ᱦᱩᱰᱤᱧ ᱜᱤᱫᱽᱨᱟᱹ ᱠᱚᱦᱚᱸ ᱠᱟᱞᱮᱠᱴᱚᱨ, SP ᱪᱮ MLA, MP ᱦᱚᱸᱠᱚ ᱵᱮᱱᱟᱜ ᱠᱟᱱᱟ᱾ ᱱᱚᱜᱼᱚᱭ ᱠᱮᱣᱡᱷᱚᱨ ᱡᱤᱞᱟ ᱨᱮ ᱩᱱᱤ ᱢᱟ ᱡᱚᱛᱚ ᱠᱷᱚᱱ ᱠᱚᱢ ᱵᱚᱭᱚᱥᱤᱡ MP ᱢᱮᱱᱟᱭᱟ, ᱠᱩᱲᱤ ᱜᱤᱫᱽᱨᱟᱹ᱾ ᱟᱫᱚ ᱱᱚᱜᱼᱚ ᱱᱚᱝᱠᱟ ᱡᱮᱛᱮ ᱠᱚ ᱵᱮᱱᱟᱜ ᱠᱟᱱ ᱜᱮᱭᱟ᱾ ᱟᱫᱚ ᱟᱵᱚ ᱫᱚ ᱵᱟᱠᱚ ᱟᱲᱟᱜᱟ, ᱦᱟᱲᱟᱢ ᱦᱚᱲ ᱜᱮ ᱢᱟᱹᱡᱷᱤᱜ ᱟᱠᱚ᱾ ᱟᱫᱚ ᱩᱱᱤ ᱵᱟᱭ ᱚᱞ ᱯᱟᱲᱦᱟᱣ ᱠᱚᱜᱼᱟ, ᱫᱤᱥᱚᱢ ᱨᱮᱭᱟᱜ ᱨᱟᱡᱽᱱᱤᱛᱤ ᱨᱮᱭᱟᱜ ᱟᱹᱨᱤᱪᱟᱹᱞᱤ ᱵᱟᱭ ᱵᱟᱲᱟᱭ ᱠᱟᱜᱼᱟ, ᱮᱱᱠᱷᱟᱱ ᱩᱱᱤ ᱫᱚ ᱚᱱᱟ ᱵᱟᱭ ᱥᱮᱴᱮᱨ ᱫᱟᱲᱮᱭᱟᱜᱼᱟ ᱛᱚ, ᱟᱵᱚᱣᱟᱜ ᱨᱟᱡᱽᱟᱹᱨᱤ ᱨᱮ ᱵᱟᱭ ᱥᱮᱴᱮᱨ ᱫᱟᱲᱮᱭᱟᱜᱼᱟ, ᱟᱹᱛᱩ ᱵᱷᱤᱛᱨᱤ ᱨᱮᱜᱮ ᱛᱟᱦᱮᱱᱟ᱾ ᱮᱱᱠᱷᱟᱱ ᱩᱱᱤ ᱫᱚ ᱱᱚᱣᱟ ᱠᱚᱭ ᱵᱟᱧᱪᱟᱣ ᱟᱠᱟᱫᱼᱟ, ᱪᱷᱩᱛ, ᱪᱷᱟᱹᱴᱭᱟᱹᱨ, ᱵᱷᱟᱸᱰᱟᱱ, ᱠᱩᱱᱟᱹᱭ, ᱨᱩᱢᱩᱜ, ᱵᱩᱞᱩᱜ, ᱰᱟᱹᱱ, ᱯᱟᱱᱛᱮ, ᱱᱚᱜᱼᱚ ᱱᱚᱣᱟ ᱠᱚ᱾ ᱡᱟᱦᱟᱱᱟᱜ ᱢᱤᱫ ᱦᱚᱲᱮ ᱵᱟᱹᱲᱤᱡ ᱠᱮᱫ ᱠᱷᱟᱱ ᱩᱱᱤ ᱫᱚ ᱪᱮᱫ ᱮᱢ ᱪᱮᱠᱟᱭᱮᱭᱟ? ᱰᱟᱸᱰᱚᱢ᱾ ᱟᱫᱚ ᱱᱚᱣᱟ ᱰᱟᱸᱰᱚᱢ ᱛᱮ ᱥᱚᱢᱟᱡᱽ ᱵᱟᱭ ᱯᱚᱨᱤᱵᱚᱨᱛᱚᱱᱚᱜ ᱠᱟᱱᱟ, ᱛᱟᱹᱦᱩ ᱜᱮ ᱢᱟᱱᱮ ᱞᱚᱦᱚᱢᱚᱜ ᱠᱟᱱᱟ᱾ ᱟᱫᱚ ᱱᱤᱛᱚᱜ ᱚᱱᱟ ᱞᱟᱹᱜᱤᱫ ᱟᱵᱚᱭᱤᱡ ᱯᱟᱹᱨᱥᱤ ᱡᱤᱛᱠᱟᱹᱨ ᱫᱤᱥᱚᱢ ᱜᱚᱢᱠᱮ ᱫᱚᱭ ᱢᱮᱱᱮᱜᱼᱟ, ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ᱾ ᱚᱱᱟ ᱨᱮᱭᱟᱜ ᱢᱟᱱᱮ ᱫᱚ ᱡᱟᱦᱟᱸᱭ ᱢᱟᱨᱮ ᱢᱟᱹᱡᱷᱤ ᱦᱚᱸ ᱡᱩᱫᱤ ᱟᱵᱚ ᱞᱮᱠᱟᱛᱮ ᱡᱮ ᱱᱤᱛᱚᱜ ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ, ᱪᱟᱥᱵᱟᱥ ᱵᱟᱧᱪᱟᱣ ᱞᱟᱹᱜᱤᱫ ᱟᱡ ᱮ ᱡᱩᱢᱤᱫ ᱵᱚᱱᱟ, ᱮᱱᱠᱷᱟᱱ ᱢᱟᱨᱮ ᱢᱟᱹᱡᱷᱤ ᱦᱚᱸᱭ ᱛᱟᱦᱮᱱ ᱜᱮᱭᱟ᱾ ᱡᱩᱫᱤ ᱱᱚᱣᱟ ᱠᱚ ᱵᱟᱭ ᱠᱟᱹᱢᱤ ᱠᱮᱭᱟ, ᱮᱱᱠᱷᱟᱱ ᱢᱟ ᱱᱚᱣᱟ ᱠᱚ ᱞᱟᱹᱠᱛᱤ ᱥᱮ ᱱᱤᱛ ᱢᱟ, ᱮᱱᱠᱷᱟᱱ ᱚᱱᱟ ᱞᱟᱹᱜᱤᱫ ᱵᱚ ᱢᱮᱱᱮᱜᱼᱟ, ᱵᱚᱱ ᱵᱚᱫᱚᱞ ᱠᱚᱣᱟ᱾ ᱟᱫᱚ ᱱᱚᱝᱠᱟᱱᱟᱜ ᱠᱟᱛᱷᱟ ᱠᱚ ᱟᱨ ᱱᱤᱛᱚᱜ ᱟᱵᱚᱨᱮᱱ ᱞᱤᱰᱟᱨᱥ ᱠᱚᱦᱚᱸ ᱱᱚᱣᱟ ᱜᱮ ᱮᱭᱟᱭ ᱜᱚᱴᱟᱝ ᱨᱟᱡᱽ ᱨᱮ ᱠᱟᱹᱢᱤ ᱦᱚᱨᱟ ᱪᱟᱞᱟᱜ ᱠᱟᱱᱟ᱾ ᱟᱫᱚ ᱟᱵᱚᱨᱮᱱ ᱢᱟᱹᱡᱷᱤ ᱠᱚ ᱴᱟᱴᱠᱟ ᱜᱚᱫᱚᱜ ᱠᱟᱱᱟ ᱛᱟᱠᱚ, ᱵᱷᱤᱛ ᱨᱮ ᱧᱮᱞ ᱠᱟᱛᱮ ᱢᱟᱹᱡᱷᱤ ᱵᱚᱫᱚᱞ, ᱟᱹᱛᱩ ᱵᱟᱧᱪᱟᱣ᱾ ᱟᱫᱚ ᱚᱱᱟ ᱨᱮᱫᱚ ᱟᱹᱰᱤ ᱜᱟᱱ ᱢᱮᱱᱟᱜᱼᱟ᱾ ᱟᱫᱚ ᱚᱱᱟ ᱫᱚ ᱟᱞᱚ ᱵᱚ ᱵᱚᱛᱚᱨᱚᱜ ᱢᱟ ᱡᱮ ᱥᱮᱸᱜᱮᱞ ᱚᱵᱷᱤᱭᱟᱱ ᱪᱮ ᱥᱟᱞᱠᱷᱟᱱ ᱢᱩᱨᱢᱩ ᱪᱮ ᱩᱱᱤ ᱨᱤᱱ ᱡᱟᱦᱟᱸ ᱛᱤᱱᱟᱹᱜ ᱜᱮ ᱟᱠᱚ ᱞᱤᱰᱟᱨ ᱢᱮᱱᱟᱜ ᱠᱚᱣᱟ, ᱪᱮᱫ ᱠᱚ ᱢᱮᱱᱮᱜᱼᱟ, ᱚᱱᱟ ᱵᱚᱱ ᱠᱩᱠᱞᱤ ᱢᱟ᱾ ᱚᱱᱟ ᱵᱚᱱ ᱤᱱᱟᱹ ᱠᱷᱟᱱ ᱴᱷᱤᱠ ᱥᱮ ᱟᱵᱚ ᱵᱚᱱ ᱵᱤᱪᱟᱹᱨ ᱫᱟᱲᱮᱭᱟᱜᱼᱟ᱾ ᱟᱫᱚ ᱵᱷᱟᱹᱭ ᱱᱚᱝᱠᱟ ᱯᱮ ᱚᱞ ᱠᱮᱫ ᱫᱚ ᱪᱮᱫ ᱵᱟᱠᱷᱨᱟ? ᱟᱫᱚ ᱩᱱᱤ ᱞᱟᱹᱭᱟᱭ ᱛᱟᱭᱚᱢ ᱫᱚ ᱦᱟᱥᱟ ᱵᱷᱟᱥᱟ ᱡᱟᱹᱛᱤ ᱫᱷᱚᱨᱚᱢ ᱵᱟᱭ ᱵᱟᱧᱪᱟᱜ ᱠᱟᱱᱟ, ᱪᱮᱠᱟᱛᱮ ᱟᱹᱛᱩ ᱨᱤᱱᱤᱡ ᱞᱟᱹᱣᱲᱤᱭᱟᱹ ᱫᱚᱭ ᱢᱟᱹᱡᱷᱤ ᱠᱟᱱᱟ ᱟᱨ ᱩᱱᱤ ᱜᱮ ᱢᱤᱫᱴᱤᱡ ᱟᱹᱛᱩ ᱦᱚᱲᱮ ᱡᱩᱢᱤᱫ ᱫᱟᱲᱮᱭᱟᱠᱚᱣᱟ᱾ ᱮᱱᱠᱷᱟᱱ ᱩᱱᱤ ᱵᱟᱭ ᱡᱩᱢᱤᱫ ᱠᱚ ᱠᱷᱟᱱ ᱢᱟ ᱟᱨ ᱡᱩᱢᱤᱫ ᱞᱮᱠᱟᱱ ᱦᱚᱲ ᱢᱟ ᱵᱟᱹᱱᱩᱜ ᱠᱚᱣᱟ᱾ ᱮᱱᱠᱷᱟᱱ ᱨᱟᱡᱽᱟᱹᱨᱤ ᱨᱮ ᱥᱚᱨᱠᱟᱨ ᱞᱮᱠᱟ ᱛᱮᱫᱚ ᱣᱟᱨᱰ ᱢᱮᱢᱵᱟᱨ ᱢᱮᱱᱟᱜ ᱠᱚᱣᱟ, ᱩᱱᱤ ᱡᱟᱦᱟᱱᱟᱜ ᱜᱮ ᱯᱮᱱᱥᱚᱱ, ᱵᱷᱚᱛᱟ ᱪᱮ ᱤᱱᱫᱨᱟ ᱟᱣᱟᱥ ᱡᱟᱦᱟᱱᱟᱜ ᱞᱟᱹᱜᱤᱫ ᱜᱮ ᱣᱟᱨᱰ ᱢᱮᱢᱵᱟᱨ ᱦᱮᱡ ᱠᱟᱛᱮ ᱠᱟᱛᱷᱟᱭ ᱟᱹᱜᱩᱭᱟ ᱵᱞᱚᱠ ᱠᱷᱚᱱᱟᱜ᱾ ᱮᱱᱠᱷᱟᱱ ᱟᱵᱚ ᱢᱟ ᱟᱹᱛᱩ ᱨᱮᱢᱟ ᱚᱱᱠᱟᱱᱟᱜ ᱵᱤᱪᱟᱹᱨ ᱵᱟᱭ ᱦᱩᱭᱩᱜ ᱠᱟᱱᱟ᱾ ᱟᱨ ᱡᱟᱦᱮᱨ ᱵᱚ ᱪᱟᱞᱟᱜ ᱠᱟᱱ ᱠᱷᱟᱱ ᱥᱚᱲᱮ ᱜᱮ ᱤᱥᱤᱱ ᱠᱟᱛᱮ ᱡᱚᱢᱟᱠᱚ, ᱟᱫᱷᱟᱱ ᱢᱟ ᱡᱚᱦᱟᱨ ᱦᱚᱸ ᱵᱟᱠᱚ ᱡᱚᱦᱟᱨᱟ᱾ ᱟᱫᱚ ᱱᱚᱣᱟ ᱠᱚ ᱞᱟᱹᱜᱤᱫ ᱜᱮ ᱢᱟᱹᱡᱷᱤ ᱫᱚᱵᱚᱱ ᱵᱚᱫᱚᱞ ᱵᱚᱱ ᱢᱮᱱᱮᱫ ᱜᱮᱭᱟ᱾ ᱢᱟᱨᱮ ᱢᱟᱹᱡᱷᱤ ᱦᱚᱸ ᱵᱚᱦᱚᱜ ᱛᱟᱭ ᱵᱚ ᱵᱚᱫᱚᱞᱟ, ᱩᱭᱦᱟᱹᱨ ᱵᱤᱪᱟᱹᱨ ᱵᱚ ᱵᱚᱫᱚᱞᱟ᱾ ᱩᱱᱤ ᱛᱤᱸᱜᱩ ᱠᱮᱴᱮᱡᱚᱜ ᱠᱷᱟᱱ ᱩᱱᱤ ᱵᱚ ᱞᱟᱹᱭ ᱟᱭᱟ, ᱱᱤᱛ ᱫᱚ ᱦᱟᱥᱟ ᱵᱷᱟᱥᱟ ᱡᱟᱹᱛᱤ ᱫᱷᱚᱨᱚᱢ ᱫᱚᱨᱠᱟᱨ᱾ ᱟᱫᱚ ᱚᱱᱟ ᱞᱮᱠᱟᱛᱮ ᱱᱤᱛᱚᱜ ᱵᱚᱱ ᱢᱮᱱᱮᱫᱼᱟ, ᱱᱚᱜᱼᱚᱭ ᱫᱷᱚᱨᱚᱢ ᱡᱩᱲᱩ ᱟᱫ ᱞᱮᱱᱠᱷᱟᱱ ᱟᱵᱚ ᱦᱚᱸᱵᱚᱱ ᱟᱫᱚᱜᱼᱟ, ᱮᱴᱟᱜ ᱡᱟᱹᱛᱤ ᱥᱮᱫ ᱠᱚ ᱤᱫᱤ ᱵᱚᱱᱟ᱾ ᱱᱚᱜᱼᱚᱭ ᱥᱤᱵᱚᱨᱟᱛᱨᱤ, ᱫᱩᱨᱜᱟ ᱯᱩᱡᱟᱹ, ᱨᱚᱛᱷᱚ ᱡᱟᱛᱨᱟ, ᱮᱱᱠᱷᱟᱱ ᱱᱚᱣᱟ ᱡᱟᱦᱮᱨ ᱠᱚᱨᱮ ᱟᱵᱚ ᱢᱟ ᱠᱩᱲᱤ ᱠᱚᱲᱟ ᱵᱟᱵᱚ ᱪᱟᱞᱟᱜᱼᱟ᱾ ᱮᱱᱠᱷᱟᱱ ᱫᱚ ᱢᱟᱹᱡᱷᱤ ᱵᱟᱵᱟ ᱚᱱᱟ ᱦᱚᱸ ᱵᱟᱭ ᱢᱮᱱᱟ ᱡᱮ ᱫᱮᱞᱟ ᱵᱚᱱ ᱟᱵᱚ ᱫᱚ ᱮᱴᱟᱜ ᱥᱮᱱ ᱟᱞᱚᱯᱮ ᱜᱚᱭᱚᱱᱚᱜᱼᱟ, ᱟᱵᱚᱣᱟᱜ ᱡᱟᱦᱮᱨ ᱛᱷᱟᱱ ᱨᱮ, ᱢᱟᱹᱡᱷᱤ ᱛᱷᱟᱱ ᱨᱮ ᱜᱚᱰ ᱡᱚᱦᱟᱨᱚᱜ ᱯᱮ᱾ ᱪᱤᱠᱟᱹᱛᱮ ᱠᱩᱲᱤ ᱴᱷᱮᱱ ᱦᱚᱸ ᱛᱚ ᱨᱩᱣᱟᱹ ᱨᱟᱵᱟᱝ ᱢᱮᱱᱟᱜ ᱜᱮᱭᱟ, ᱠᱚᱲᱟ ᱥᱩᱢᱩᱝ ᱢᱟ ᱵᱟᱝᱟ, ᱤᱧᱟᱹᱜ ᱢᱮᱱ᱾ ᱟᱫᱚ ᱚᱱᱟ ᱞᱟᱹᱜᱤᱫ ᱱᱤᱛᱚᱜ ᱫᱚ ᱠᱩᱲᱤ ᱠᱚᱲᱟ ᱡᱩᱢᱤᱫ ᱠᱟᱛᱮ ᱮᱱᱟ ᱱᱚᱣᱟ ᱥᱟᱨᱱᱟ ᱫᱷᱚᱨᱚᱢ ᱫᱚᱵᱚ ᱡᱤᱛᱠᱟᱹᱨ ᱫᱟᱲᱮᱭᱟᱜᱼᱟ᱾ ᱛᱮᱦᱮᱧ ᱟᱹᱞᱤᱧ ᱵᱩᱰᱷᱟᱹ ᱵᱩᱰᱷᱤ ᱞᱤᱧ ᱦᱮᱡ ᱟᱠᱟᱱᱟ, ᱵᱟᱨ ᱦᱚᱲ ᱟᱠᱟᱱᱟᱞᱤᱧ᱾ ᱤᱧ ᱡᱟᱶᱟᱭ ᱥᱩᱢᱩᱝ ᱮ ᱦᱤᱡᱩᱜ ᱠᱷᱟᱱ ᱮᱠᱞᱟ ᱜᱮ, ᱠᱷᱟᱱ ᱵᱟᱨ ᱦᱚᱲᱚᱜ ᱟᱛᱳ ᱞᱤᱧ ᱠᱚᱢ ᱥᱮ ᱠᱚᱢ, ᱮᱱᱠᱷᱟᱱ ᱦᱟᱨ ᱚᱲᱟᱜ ᱠᱷᱚᱱ ᱡᱩᱫᱤ ᱵᱟᱵᱟᱨ ᱦᱚᱲ ᱵᱚ ᱚᱰᱚᱠᱚᱜᱼᱟ, ᱟᱵᱚ ᱢᱟᱱᱮ ᱛᱤᱨᱤ ᱯᱩᱨᱩᱥ, ᱮᱱᱠᱷᱟᱱ ᱱᱚᱣᱟ ᱟᱵᱚ ᱫᱤᱥᱚᱢ, ᱱᱚᱣᱟ ᱯᱷᱩᱨᱜᱟᱹᱞ ᱫᱤᱥᱚᱢ ᱨᱮ ᱟᱵᱚᱣᱟᱜ ᱫᱷᱚᱨᱚᱢ ᱵᱚ ᱢᱟᱱᱚᱛ ᱦᱚᱪᱚ ᱫᱟᱲᱮᱭᱟᱜᱼᱟ᱾ ᱟᱫᱚ ᱱᱚᱜᱼᱚ ᱱᱚᱝᱠᱟᱱ ᱠᱟᱛᱷᱟ ᱛᱟᱦᱮᱱ ᱠᱟᱱᱟ᱾ ᱟᱫᱚ ᱫᱮᱞᱟ ᱵᱚᱱ, ᱤᱧ ᱫᱩᱧ ᱢᱮᱱᱟ, ᱩᱥᱟᱹᱫ ᱵᱟᱝ ᱠᱟᱛᱮ ᱛᱮᱦᱮᱧ ᱟᱵᱚᱭᱤᱡ ᱥᱟᱢᱟᱝ ᱨᱮ ᱯᱟᱹᱨᱥᱤ ᱡᱤᱛᱠᱟᱹᱨ ᱫᱤᱥᱚᱢ ᱜᱚᱢᱠᱮ ᱟᱵᱚᱭ ᱢᱮᱱ ᱟᱠᱟᱫ ᱵᱚᱱᱟ ᱪᱮ ᱧᱮᱞ ᱩᱨᱩᱢ ᱟᱠᱟᱫ ᱞᱮᱭᱟ ᱵᱚᱱ, ᱢᱤᱫᱴᱤᱡ ᱞᱤᱰᱟᱨ ᱵᱷᱟᱨᱚᱛ ᱨᱮ ᱡᱩᱫᱤ ᱢᱮᱱᱟᱭ ᱠᱷᱟᱱ ᱫᱚ ᱛᱮᱦᱮᱧ ᱥᱟᱞᱠᱷᱟᱱ ᱢᱩᱨᱢᱩ ᱜᱮ ᱢᱮᱱᱟᱭᱟ᱾ ᱟᱨ ᱩᱱᱤ ᱜᱮ ᱛᱮᱦᱮᱧ ᱟᱹᱫᱤᱵᱟᱹᱥᱤᱭᱟᱜ ᱜᱩᱡᱩᱜ ᱠᱟᱱᱟ ᱠᱚ, ᱨᱮᱸᱜᱮᱡ ᱚᱨᱮᱡ, ᱱᱚᱣᱟ ᱫᱚ ᱩᱱᱤ ᱜᱮ ᱧᱮᱞ ᱩᱨᱩᱢᱮᱫ ᱵᱚᱱᱟᱭ᱾ ᱟᱫᱚ ᱩᱱᱤ ᱵᱚᱱ ᱜᱚᱲᱚ ᱟᱭᱟ᱾ ᱟᱫᱚ ᱱᱚᱣᱟ ᱱᱚᱜᱼᱚᱭ ᱫᱷᱚᱨᱚᱢ ᱵᱟᱝᱠᱷᱟᱱ ᱦᱟᱸᱜ ᱮᱴᱟᱜ ᱥᱮᱫ ᱵᱚ ᱪᱟᱞᱟᱜ ᱠᱟᱱᱟ, ᱚᱱᱟ ᱢᱟᱧ ᱢᱮᱱ ᱠᱮᱫ ᱜᱮᱭᱟ᱾ ᱟᱪᱪᱷᱟ, ᱡᱟᱹᱛᱤ ᱡᱩᱲᱩ, ᱱᱤᱛᱚᱜ ᱟᱵᱚ ᱵᱚᱱ ᱢᱮᱱᱮᱫᱼᱟ ᱡᱮ ᱟᱥᱟᱢ ᱨᱮᱱ ᱟᱵᱚᱨᱮᱱ ᱜᱮ ᱢᱮᱱᱟᱜ ᱠᱚᱣᱟ, ᱢᱮᱱᱠᱷᱟᱱ ᱚᱸᱰᱮ ᱫᱚ ᱪᱟ ᱟᱹᱫᱤᱵᱟᱹᱥᱤ ᱠᱚ ᱢᱮᱛᱟ ᱠᱚ ᱠᱟᱱᱟ, ᱟᱨ ᱚᱸᱰᱮ ST ᱡᱩᱲᱩ ᱛᱟᱠᱚ ᱵᱟᱹᱪᱩᱜ ᱟᱹᱱᱤᱡ᱾ ᱟᱨ ᱟᱵᱚ ᱱᱚᱰᱮ ᱠᱚ ᱢᱮᱛᱟ ᱵᱚᱱ ᱠᱟᱱᱟ ᱡᱮ ST ᱡᱩᱲᱩ ᱨᱮ ᱠᱩᱲᱢᱤ ᱢᱟᱦᱟᱛᱚ ᱠᱚ ᱥᱟᱢᱤᱞ ᱦᱚᱪᱚ ᱟᱠᱚᱣᱟ ᱵᱚᱱ? ᱟᱯᱮ ᱨᱟᱹᱜᱤ ᱫᱚᱨᱠᱟᱨ ᱪᱮ ᱵᱟᱝ ᱜᱮ? ᱩᱱᱤ ᱥᱟᱢᱤᱞ ᱞᱮᱱᱠᱷᱟᱱ ᱟᱵᱚᱨᱮᱱ ᱜᱤᱫᱽᱨᱟᱹ ᱠᱚ ᱪᱟᱹᱠᱨᱤ ᱱᱚᱠᱨᱤ ᱠᱚ ᱧᱟᱢᱟ, MLA, MP ᱠᱚ ᱵᱮᱱᱟᱜᱼᱟ, ᱪᱮ ᱢᱩᱠᱷᱭᱚᱢᱚᱱᱛᱨᱤ ᱠᱚ ᱵᱮᱱᱟᱜᱼᱟ, ᱪᱮ ᱥᱚᱨᱯᱚᱧᱪ, ᱪᱮ ᱣᱟᱨᱰ ᱢᱮᱢᱵᱟᱨ, ᱪᱮ ᱡᱤᱞᱟ ᱯᱚᱨᱤᱥᱚᱫ ᱠᱚ ᱵᱮᱱᱟᱜᱼᱟ? ᱪᱮᱫ ᱦᱚᱸ ᱵᱟᱠᱚ ᱵᱮᱱᱟᱜᱼᱟ᱾ ᱥᱟᱱᱟᱢ ᱠᱩᱬᱵᱤ ᱜᱮ ᱵᱮᱱᱟᱣ ᱪᱟᱵᱟᱜᱼᱟ᱾ ᱞᱟᱹᱭ ᱟᱯᱮ ᱠᱟᱹᱱᱟᱹᱧ᱾ ᱟᱫᱚ ᱱᱚᱣᱟ ᱞᱮᱠᱟᱱ ᱠᱟᱛᱷᱟ, ᱟᱫᱚ ᱛᱮᱦᱮᱧ ᱥᱟᱨᱱᱟ ᱫᱷᱚᱨᱚᱢ ᱡᱩᱫᱤ ᱵᱟᱵᱚᱱ ᱵᱟᱧᱪᱟᱣᱟ, ᱮᱱᱠᱷᱟᱱ ᱢᱟᱨᱟᱝ ᱵᱩᱨᱩ ᱦᱚᱸ ᱵᱟᱭ ᱵᱟᱧᱪᱟᱣᱟ᱾ ᱛᱮᱦᱮᱧ ᱢᱟᱨᱟᱝ ᱵᱩᱨᱩ ᱟᱵᱚᱭᱤᱡ ᱠᱮᱱᱫᱨᱚ ᱥᱚᱨᱠᱟᱨ ᱴᱷᱮᱱ ᱦᱮᱢᱚᱱᱛᱚ ᱥᱚᱨᱮᱱ ᱚᱞ ᱛᱚᱞ ᱠᱟᱛᱮ 5 ᱡᱟᱱᱩᱣᱟᱨᱤ 2023 ᱩᱱᱤ ᱚᱞ ᱠᱟᱛᱮ ᱠᱮᱱᱫᱨᱚ ᱥᱚᱨᱠᱟᱨ ᱮ ᱮᱢ ᱟᱠᱟᱫᱮᱭᱟ ᱡᱮ ᱱᱩᱭ ᱫᱚ ᱡᱮᱱ ᱠᱚᱭᱤᱡ ᱠᱟᱱᱟ ᱢᱟᱨᱟᱝ ᱵᱩᱨᱩ᱾ ᱟᱵᱚ ᱡᱟᱦᱟᱸ ᱵᱚ ᱰᱟᱠᱮᱜᱼᱟ ᱦᱤᱨᱞᱟ ᱢᱟᱨᱟᱝ ᱵᱩᱨᱩ, ᱟᱵᱚ ᱴᱷᱮᱱ ᱦᱚᱸ ᱵᱟᱹᱱᱩᱜ ᱮᱭᱟ᱾ ᱢᱟᱹᱡᱷᱤ ᱵᱟᱵᱟ ᱛᱟᱠᱚ ᱛᱮᱦᱮᱧ ᱱᱚᱣᱟ ᱠᱚᱦᱚᱸ ᱨᱟᱹᱜᱤᱜ ᱫᱚᱨᱠᱟᱨ ᱥᱮ ᱵᱟᱝ ᱜᱮ? ᱟᱫᱚ ᱚᱱᱟ ᱨᱟᱹᱜᱤᱜ ᱫᱚᱨᱠᱟᱨ, ᱚᱱᱟ ᱵᱚᱱ ᱢᱮᱱᱟ ᱨᱟᱹᱜᱤᱜ ᱟᱵᱚᱱ᱾ ᱟᱪᱪᱷᱟ, ᱟᱨ ᱵᱚᱱ ᱢᱮᱱᱟ ᱡᱮ ᱡᱷᱟᱲᱠᱷᱚᱸᱰ ᱨᱮ ᱯᱨᱚᱛᱷᱚᱢ ᱟᱵᱚᱣᱟᱜ ᱨᱟᱡᱽ ᱯᱟᱹᱨᱥᱤ ᱦᱩᱭᱩᱜ ᱫᱚᱨᱠᱟᱨ, ᱡᱷᱟᱲᱠᱷᱚᱸᱰ ᱨᱮ ᱨᱟᱡᱽ ᱵᱷᱟᱥᱟ᱾ ᱪᱤᱠᱟᱹᱛᱮ ᱵᱷᱟᱥᱟ ᱵᱟᱝᱠᱷᱟᱱ ᱫᱚ ᱫᱤᱥᱚᱢ ᱵᱟᱢ ᱥᱟᱥᱚᱱ ᱫᱟᱲᱮᱭᱟᱜᱼᱟ᱾ ᱛᱚ ᱛᱮᱦᱮᱧ ᱩᱲᱤᱭᱟ, ᱱᱚᱰᱮ ᱩᱲᱤᱥᱥᱟ ᱨᱮ ᱩᱲᱤᱭᱟ ᱛᱮ ᱠᱩᱞᱤ ᱠᱮᱫ ᱵᱚᱱᱟᱭ ᱪᱮ ᱵᱟᱝ, ᱩᱲᱤᱭᱟ ᱛᱮ ᱨᱚᱲ ᱦᱩᱭᱟᱫ ᱵᱚᱱᱟ, ᱥᱟᱱᱛᱟᱲ ᱛᱮ ᱵᱟᱵᱚ ᱨᱚᱲ ᱞᱟᱜᱼᱟ᱾ ᱮᱱᱠᱷᱟᱱ ᱟᱵᱚᱣᱟᱜ ᱨᱟᱡᱽ ᱵᱷᱟᱥᱟ ᱞᱮᱱᱠᱷᱟᱱ, ᱨᱟᱡᱽ ᱯᱟᱹᱨᱥᱤ ᱞᱮᱱᱠᱷᱟᱱ ᱫᱚ ᱟᱵᱚᱣᱟᱜ ᱥᱟᱱᱛᱟᱲ ᱛᱮ ᱴᱮᱞᱤᱵᱷᱤᱡᱚᱱ ᱨᱮ, ᱨᱮᱞᱣᱮ ᱥᱴᱮᱥᱚᱱ ᱨᱮ, ᱪᱮ ᱯᱩᱞᱤᱥ ᱥᱴᱮᱥᱚᱱ ᱨᱮ, ᱪᱮ ᱟᱵᱚᱣᱟᱜ ᱥᱟᱱᱛᱟᱞᱤ ᱛᱮᱜᱮ ᱟᱵᱚᱣᱟᱜ ᱪᱟᱹᱠᱨᱤ ᱱᱚᱠᱨᱤ ᱨᱮᱭᱟᱜ ᱵᱤᱱᱤᱰ ᱵᱚᱱ ᱚᱞ ᱫᱟᱲᱮᱭᱟᱜᱼᱟ᱾ ᱟᱫᱚ ᱱᱚᱣᱟ ᱠᱚ ᱦᱩᱭᱩᱜ ᱫᱚᱨᱠᱟᱨ ᱥᱮ ᱵᱟᱝ? ᱥᱮ ᱮᱴᱟᱜ ᱡᱟᱹᱛᱤ ᱴᱷᱮᱱ ᱜᱮᱵᱚᱱ ᱚᱞᱚᱜᱼᱟ? ᱚᱱᱠᱟ ᱢᱟᱱᱮ ᱵᱟᱹᱧ ᱢᱮᱱᱟ, ᱱᱤᱛ ᱡᱟᱵ ᱛᱟᱠ ᱟᱵᱚ ᱚᱱᱟ ᱠᱚ ᱵᱟᱵᱚ, ᱚᱱᱠᱟᱱ ᱠᱟᱛᱷᱟ ᱠᱚ ᱟᱵᱚ ᱛᱟᱞᱟᱨᱮ ᱟᱹᱰᱤ ᱜᱟᱱ ᱢᱮᱱᱟᱜᱼᱟ᱾ ᱟᱨ ᱢᱤᱫᱴᱤᱡ ᱡᱤᱱᱤᱥ ᱡᱮ ᱢᱟᱹᱡᱷᱤ ᱵᱟᱵᱟ ᱠᱚ ᱦᱟᱺᱰᱤ ᱨᱮ ᱵᱚᱦᱩᱛ ᱠᱚ ᱴᱷᱟᱠᱮᱫ ᱟᱠᱟᱱᱟ᱾ ᱦᱟᱺᱰᱤ ᱦᱚᱸ ᱫᱮᱠᱷᱚ ᱧᱮᱞ ᱵᱤᱱ, ᱟᱵᱚ ᱱᱚᱣᱟ ᱫᱚ ᱱᱮᱰᱟ ᱡᱤᱱᱤᱥ ᱨᱮᱜᱮ ᱦᱟᱺᱰᱤ ᱫᱚᱵᱚᱱ ᱵᱮᱱᱟᱣᱮᱫᱼᱟ᱾ ᱚᱠᱚᱭᱮ ᱜᱩᱡᱩᱜ ᱠᱟᱱ ᱡᱚᱦᱚᱜ ᱦᱟᱺᱰᱤ ᱵᱚ ᱫᱚᱦᱚᱭᱮᱫ ᱛᱮ, ᱩᱱ ᱡᱚᱦᱚᱜ ᱫᱚ ᱵᱮᱨᱮᱞ ᱫᱟᱜ ᱛᱮᱜᱮ ᱵᱚᱱ ᱚᱱᱟ ᱨᱮᱭᱟᱜ ᱠᱟᱹᱢᱤ ᱵᱚ ᱛᱚᱨᱟᱣᱮᱫᱼᱟ᱾ ᱟᱪᱪᱷᱟ, ᱜᱤᱫᱽᱨᱟᱹᱭ ᱡᱟᱱᱟᱢᱚᱜᱼᱟ, ᱩᱱ ᱡᱚᱦᱚᱜ ᱪᱮᱫ ᱦᱟᱺᱰᱤ ᱫᱚᱦᱚ ᱠᱟᱛᱮ ᱜᱤᱫᱽᱨᱟᱹᱢ ᱡᱟᱱᱟᱢᱮᱭᱟ? ᱵᱟᱝ ᱜᱮᱛᱚ, ᱩᱱ ᱡᱚᱦᱚᱜ ᱦᱚᱸ ᱵᱮᱨᱮᱞ ᱫᱟᱜ ᱛᱮᱜᱮ ᱪᱷᱩᱛ ᱵᱚ ᱯᱷᱮᱲᱟᱣᱮᱫᱼᱟ᱾ ᱟᱫᱚ ᱡᱟᱦᱮᱨ ᱨᱮᱦᱚᱸ ᱦᱟᱺᱰᱤ ᱵᱟᱵᱚ ᱵᱚᱸᱜᱟᱭᱟ᱾ ᱪᱮᱫ ᱞᱟᱹᱜᱤᱫ ᱦᱟᱺᱰᱤ ᱟᱨ ᱫᱷᱚᱨᱚᱢ ᱵᱚ ᱥᱚᱢᱟᱱ ᱠᱤᱱᱟ? ᱡᱮ ᱱᱚᱣᱟ ᱫᱚ ᱫᱷᱚᱨᱚᱢ ᱨᱮᱭᱟᱜ ᱠᱟᱱᱟ, ᱪᱮᱫᱟᱜ ᱵᱚ ᱥᱚᱢᱟᱱᱟ? ᱱᱚᱣᱟ ᱫᱚ ᱱᱤᱛᱚᱝ ᱚᱱᱟ ᱞᱮᱡᱽᱨᱟ ᱵᱟᱝ ᱠᱟᱛᱮᱱ ᱢᱟᱹᱡᱷᱤ ᱵᱟᱵᱟ ᱠᱚ ᱪᱮ ᱱᱟᱭᱠᱮ ᱵᱟᱵᱟ ᱠᱚ ᱱᱚᱣᱟ ᱨᱮ ᱴᱷᱟᱠᱮᱫ ᱟᱞᱚ ᱯᱮ ᱛᱟᱦᱮᱱᱟ᱾ ᱥᱟᱨᱱᱟ ᱫᱷᱚᱨᱚᱢ ᱵᱚ ᱡᱤᱛᱠᱟᱹᱨ ᱞᱮᱠᱷᱟᱱ ᱪᱮᱫ ᱵᱚ ᱵᱚᱸᱜᱟᱭᱟ, ᱪᱮᱫ ᱵᱚ ᱧᱩᱭᱟ, ᱱᱚᱣᱟ ᱫᱚᱵᱚᱱ ᱯᱷᱟᱭᱥᱟᱞᱟᱭᱟ᱾ ᱟᱨ ᱱᱤᱛ ᱦᱚᱸ ᱛᱚ ᱟᱯᱮ ᱢᱟᱹᱡᱷᱤ ᱵᱟᱵᱟ ᱠᱚ ᱡᱩᱫᱤ ᱦᱚᱸ ᱢᱮᱱᱟᱜ ᱯᱮᱭᱟ ᱱᱚᱰᱮ, ᱟᱵᱚᱣᱟᱜ ᱥᱚᱢᱟᱡᱽ ᱨᱮ ᱦᱟᱺᱰᱤ ᱵᱚᱱ ᱵᱚᱸᱜᱟᱭᱮᱫ ᱨᱮᱦᱚᱸ ᱜᱮ, ᱟᱨᱦᱚᱸ ᱱᱚᱰᱤᱭᱟᱹ ᱠᱟᱭᱨᱟ ᱪᱮ ᱞᱟᱹᱰᱩ ᱢᱤᱴᱷᱟᱹᱭ ᱟᱛᱮᱫ ᱜᱮ ᱨᱚᱛᱷᱚ ᱡᱟᱛᱨᱟ ᱵᱚ ᱪᱟᱞᱟᱜ ᱠᱟᱱᱟ, ᱫᱩᱨᱜᱟᱹ ᱯᱩᱡᱟᱹ ᱵᱚ ᱪᱟᱞᱟᱜ ᱠᱟᱱᱟ, ᱪᱮᱫᱟᱜ ᱚᱱᱟ ᱵᱟᱵᱚ ᱵᱤᱨᱳᱫᱷᱮᱜᱼᱟ? ᱥᱟᱞᱠᱷᱟᱱ ᱢᱩᱨᱢᱩ ᱡᱮ ᱦᱟᱺᱰᱤ ᱠᱟᱛᱷᱟᱭ ᱢᱮᱱ ᱠᱮᱜᱼᱟ ᱡᱮ ᱵᱮᱨᱮᱞ ᱫᱟᱜ ᱵᱚ ᱵᱚᱸᱜᱟᱭᱟ, ᱱᱚᱣᱟ ᱫᱚ ᱥᱩᱡᱷᱟᱣ, ᱱᱚᱣᱟ ᱫᱚ ᱥᱩᱡᱷᱟᱣ ᱠᱟᱱᱟ᱾ ᱟᱹᱫᱤᱵᱟᱹᱥᱤ ᱛᱮᱦᱮᱧ ᱦᱟᱺᱰᱤ ᱧᱩ ᱡᱟᱞᱟ ᱛᱮᱜᱮ ᱟᱵᱚᱨᱮᱱ ᱛᱮᱦᱮᱧ ᱦᱟᱺᱰᱤ ᱛᱮᱜᱮ ᱵᱷᱳᱴ ᱠᱚ ᱟᱹᱠᱷᱨᱤᱧᱮᱜᱼᱟ, ᱦᱟᱺᱰᱤ ᱛᱮᱜᱮ ᱠᱚ ᱟᱹᱠᱷᱨᱤᱧᱚᱜ ᱠᱟᱱᱟ᱾ ᱢᱟᱹᱡᱷᱤ ᱢᱚᱬᱮ ᱦᱚᱲ ᱦᱚᱸ ᱦᱟᱺᱰᱤ ᱛᱮᱜᱮ ᱢᱤᱫᱴᱤᱡ ᱟᱥᱟᱢᱤ ᱴᱷᱮᱱ ᱠᱷᱚᱱᱮ ᱟᱹᱠᱷᱨᱤᱧᱚᱜ ᱠᱟᱱᱟ᱾ ᱢᱤᱫ ᱴᱩᱠᱩᱡ ᱮ ᱚᱰᱚᱠᱟ, ᱪᱷᱟᱢᱰᱟᱭ ᱵᱮᱱᱟᱣᱟ, ᱢᱤᱫ ᱴᱩᱠᱩᱡ ᱪᱮ ᱡᱚ ᱴᱩᱠᱩᱡ ᱚᱰᱚᱠᱟ, ᱯᱮᱲᱟᱭ ᱫᱟᱨᱟᱢ ᱠᱚᱣᱟ᱾ ᱪᱮ ᱵᱟᱯᱞᱟ ᱵᱟᱦᱟ ᱵᱟᱯᱞᱟ ᱦᱚᱸ ᱡᱚ ᱴᱩᱠᱩᱡ ᱠᱷᱟᱱ ᱛᱩᱢᱫᱟᱜ ᱴᱟᱢᱟᱠ ᱥᱟᱰᱮᱭᱟ, ᱮᱱᱠᱷᱟᱱ ᱢᱟ ᱦᱟᱺᱰᱤ ᱴᱩᱠᱩᱡ ᱛᱮᱜᱮ ᱟᱢ ᱫᱚ ᱩᱱ ᱢᱟᱨᱟᱝ ᱠᱟᱹᱢᱤᱢ ᱛᱚᱨᱟᱣᱟ? ᱱᱚᱣᱟ ᱠᱚᱫᱚ ᱟᱵᱚᱣᱟᱜ ᱢᱮᱱ ᱢᱤᱫᱴᱤᱡ ᱥᱟᱞᱠᱷᱟᱱ ᱢᱩᱨᱢᱩ ᱫᱚ ᱢᱤᱫᱴᱤᱡ ᱥᱩᱡᱷᱟᱣ ᱮ ᱮᱢ ᱟᱠᱟᱫ ᱵᱚᱱᱟ, ᱦᱟᱺᱰᱤ ᱫᱚ ᱥᱚᱢᱟᱡᱽ ᱨᱮ ᱟᱵᱚ ᱥᱟᱦᱟ ᱛᱮᱜᱮ ᱦᱩᱭᱩᱜᱼᱟ᱾ ᱟᱨ ᱵᱟᱝᱠᱷᱟᱱ ᱛᱮᱦᱮᱧ ᱦᱟᱺᱰᱤ ᱤᱧ ᱦᱚᱸ ᱵᱟᱹᱧ ᱧᱩᱭᱟ, ᱤᱧᱤᱡ ᱜᱤᱫᱽᱨᱟᱹᱭ ᱦᱟᱺᱰᱤ ᱵᱚᱸᱜᱟ ᱟᱹᱧᱟ, ᱮᱱᱠᱷᱟᱱ ᱤᱧ ᱢᱮᱱᱟ ᱤᱧᱤᱡ ᱜᱤᱫᱽᱨᱟᱹ ᱞᱟᱡ ᱠᱚᱧ ᱦᱟᱹᱥᱩ ᱦᱚᱪᱚᱭᱟ, ᱤᱧ ᱢᱟ ᱠᱟᱭᱨᱟ ᱞᱟᱹᱰᱩ ᱠᱚᱧ ᱡᱚᱢ ᱛᱟᱦᱮᱱ, ᱱᱚᱣᱟ ᱜᱤᱫᱽᱨᱟᱹ ᱵᱟᱭ ᱵᱚᱸᱜᱟ ᱟᱹᱫᱤᱧᱟ, ᱵᱟᱠᱷᱟᱱ ᱫᱟᱠᱟ ᱜᱤᱧ ᱡᱚᱢ ᱛᱟᱦᱮᱱ᱾ ᱵᱚᱸᱜᱟ ᱢᱟ ᱟᱹᱰᱤ ᱜᱟᱱ ᱡᱤᱱᱤᱥ ᱵᱚ ᱵᱚᱸᱜᱟᱭᱮᱫᱼᱟ ᱱᱤᱛ ᱦᱚᱸ᱾ ᱟᱫᱚ ᱱᱚᱣᱟ ᱵᱚᱸᱜᱟ ᱵᱩᱨᱩ ᱨᱮ ᱟᱞᱚ ᱵᱚ ᱴᱷᱟᱠᱮᱫᱚᱜ ᱢᱟ, ᱢᱟᱲᱟᱝ ᱟᱵᱚ ᱥᱟᱨᱱᱟ ᱫᱷᱚᱨᱚᱢ ᱪᱮ ᱱᱚᱣᱟ ᱟᱵᱚᱣᱟᱜ ᱡᱟᱹᱛᱤ ᱡᱩᱲ ᱵᱚ ᱡᱤᱛᱠᱟᱹᱨ ᱢᱟ᱾ ᱟᱫᱚ ᱤᱧ ᱫᱚ ᱱᱚᱣᱟ ᱜᱤᱧ ᱢᱮᱱᱮᱭᱟ, ᱱᱚᱣᱟ ᱨᱮ ᱰᱷᱮᱨ ᱵᱟᱝ ᱮᱢ ᱠᱟᱛᱮᱱ ᱟᱹᱛᱩ ᱫᱤᱥᱚᱢ ᱨᱮ ᱡᱟᱦᱟᱸ ᱛᱤᱱᱟᱹᱜ ᱜᱮ ᱛᱮᱦᱮᱧ ᱟᱵᱚ ᱱᱚᱰᱮ ᱵᱚ ᱦᱮᱡ ᱥᱮᱴᱮᱨ ᱟᱠᱟᱱᱟ, ᱟᱵᱚ ᱥᱟᱞᱠᱷᱟᱱ ᱢᱩᱨᱢᱩ ᱵᱚ ᱜᱚᱲᱚᱣᱟᱭᱟ, ᱤᱧᱤᱧ ᱜᱚᱲᱚᱣᱟᱭᱟ, ᱪᱤᱠᱟᱹᱛᱮ ᱱᱚᱣᱟ ᱡᱟᱹᱛᱤ ᱫᱷᱚᱨᱚᱢ ᱦᱟᱥᱟ ᱵᱷᱟᱥᱟ ᱢᱟᱹᱱ ᱥᱚᱢᱢᱟᱱ ᱤᱡᱽᱡᱚᱛ ᱟᱵᱟᱫᱤ ᱥᱟᱞᱟᱜ ᱤᱧᱟᱹᱜ ᱡᱩᱲᱟᱹᱭ ᱢᱮᱱᱟᱜᱼᱟ, ᱤᱧᱟᱹᱜ ᱦᱚᱲᱢᱚ ᱜᱮ ᱡᱩᱲᱟᱹᱭ ᱢᱮᱱᱟᱜᱼᱟ, ᱪᱮᱫᱟᱜ ᱱᱚᱣᱟ ᱤᱧ ᱵᱟᱹᱧ ᱠᱟᱹᱢᱤᱭᱟ? ᱚᱱᱟ ᱞᱟᱹᱜᱤᱫ ᱛᱟᱱ ᱢᱚᱱ ᱫᱷᱚᱱ ᱛᱮ ᱜᱚᱲᱚ ᱮᱢ ᱠᱟᱛᱮ ᱥᱟᱞᱠᱷᱟᱱ ᱢᱩᱨᱢᱩ ᱟᱵᱚ ᱵᱚᱱ ᱜᱚᱲᱚᱣᱟᱭᱟ᱾ ᱟᱫᱚ ᱢᱟ ᱱᱚᱣᱟ ᱠᱚ ᱢᱮᱱ ᱠᱟᱛᱮ ᱜᱮ ᱥᱟᱱᱟᱢ ᱠᱚ ᱡᱚᱦᱟᱨ ᱟᱨ ᱦᱩᱞ ᱡᱚᱦᱟᱨ, ᱥᱮᱸᱜᱮᱞ ᱡᱚᱦᱟᱨ᱾